ᱭᱟ, ᱥᱤᱢ ᱢᱟᱠᱚ ᱜᱚᱡ ᱪᱟᱵᱟᱭᱮᱱ ᱛᱟᱞᱮᱭᱟ ᱡᱚᱛᱚ ᱥᱤᱢ ᱭᱟ᱾ ᱚᱸᱰᱮ ᱜᱮ ᱵᱟᱝ? ᱪᱮᱬᱮ ᱠᱚ ᱵᱟᱱᱣᱟᱲ ᱠᱚᱧ ᱜᱚᱡ ᱛᱟᱨᱟᱭᱮᱫ ᱠᱚ ᱛᱟᱦᱮᱱᱟ᱾ ᱡᱚᱛᱚ ᱠᱚᱜᱮ ᱥᱟᱹᱜᱩᱱ ᱫᱟᱨᱟᱢ ᱤᱧᱟᱹᱜ ᱪᱮᱱᱮᱞ ᱨᱮ᱾ ᱟᱥᱟᱭᱮᱫᱟᱹᱧ ᱱᱟᱯᱟᱭ ᱵᱟᱲᱟ ᱜᱮ ᱦᱮᱱᱟᱜ ᱯᱮᱭᱟ ᱟᱯᱮ ᱠᱚᱦᱚᱸ᱾ ᱛᱮᱦᱮᱧ ᱫᱚ ᱦᱩᱭᱩᱜ ᱠᱟᱱᱟ ᱵᱤᱥᱮᱫᱵᱟᱨ᱾ ᱛᱮᱦᱮᱧ ᱫᱚ ᱦᱟᱹᱴᱤᱭᱟᱹ ᱥᱮᱫ ᱪᱟᱞᱟᱜ ᱦᱩᱭᱩᱜᱼᱟ᱾ ᱤᱭᱟᱹ ᱠᱚ, ᱪᱮᱫ ᱠᱚ ᱢᱮᱛᱟᱜᱼᱟ, ᱛᱩᱲᱤᱧ ᱨᱤᱫ ᱟᱹᱜᱩ ᱦᱚᱪᱚᱭᱟ ᱵᱚᱞᱮ 2 ᱠᱮᱡᱤ ᱜᱟᱡ᱾ ᱛᱷᱚᱲᱟ ᱪᱟᱵᱟᱣ ᱟᱠᱟᱱ ᱛᱟᱞᱮᱭᱟ, ᱛᱩᱲᱤᱧ ᱨᱤᱫ ᱟᱹᱜᱩ ᱦᱚᱪᱚᱭᱟ ᱟᱨ ᱠᱚᱱᱴᱚᱞᱤᱧ ᱪᱟᱞᱟᱜᱼᱟ᱾ ᱵᱟᱹᱦᱩ ᱟᱨ ᱵᱟᱹᱵᱩ ᱠᱤᱱ ᱫᱩᱲᱩᱵ ᱠᱟᱱᱟ᱾ ᱵᱟᱹᱵᱩ ᱫᱚ ᱱᱤᱱᱟᱹᱜ ᱠᱟᱱᱟᱭ, ᱡᱟᱹᱯᱤᱫ ᱠᱟᱫᱟᱭ᱾ ᱤᱱᱟᱹ ᱨᱮᱫᱚ ᱦᱮᱱᱟᱜᱼᱟ 2 ᱠᱮᱡᱤ ᱛᱩᱲᱤ, ᱡᱟᱜᱮ ᱦᱩᱭᱩᱜ ᱚᱱᱟᱜᱤᱧ ᱨᱤᱫ ᱟᱹᱜᱩ ᱦᱚᱪᱚᱭᱟ᱾ ᱱᱚᱜᱼᱚᱭ ᱨᱮᱥᱚᱱ ᱠᱟᱨᱰ, ᱱᱚᱛᱮ ᱨᱮ ᱡᱮᱨᱠᱤᱱ, ᱠᱟᱹᱴᱤᱡᱟᱜ ᱡᱮᱨᱠᱤᱱᱤᱧ ᱤᱫᱤᱭᱟ, ᱪᱮᱫᱟᱜ ᱵᱟᱝ ᱥᱮ ᱯᱮᱭᱟ ᱠᱟᱨᱰ ᱨᱮᱱᱟᱜ ᱤᱭᱟᱹ ᱞᱮ ᱧᱟᱢᱟ, ᱥᱩᱱᱩᱢ ᱞᱮ ᱧᱟᱢᱟ᱾ ᱚᱲᱟᱜ ᱞᱚᱞᱚᱜ ᱞᱟᱹᱜᱤᱫ ᱱᱚᱜᱼᱚᱭ ᱱᱮ ᱵᱚᱞᱤᱧ ᱡᱮᱨᱮᱫ ᱫᱟ, ᱛᱟᱦᱚ ᱧᱤᱫᱟᱹ ᱢᱟ ᱨᱮᱭᱟᱲ ᱜᱮ ᱟᱹᱭᱠᱟᱹᱜ ᱠᱟᱱᱟ᱾ ᱟᱹᱰᱤ ᱴᱮᱱᱥᱮᱱ, ᱤᱱᱟᱹᱜ ᱜᱮ ᱢᱤᱫᱴᱮᱱ ᱦᱤᱴᱟᱨ ᱫᱚᱨᱠᱟᱨ ᱠᱚᱜᱼᱟ ᱟᱨᱠᱤ᱾ ᱵᱟᱹᱵᱩᱣᱟᱜ ᱫᱷᱩᱛᱤ ᱠᱚ ᱥᱟᱯᱷᱟ ᱠᱟᱛᱮ ᱠᱚ ᱫᱚᱦᱚ ᱠᱟᱫᱟ᱾ ᱵᱟᱹᱵᱩᱣᱟᱜ ᱫᱷᱩᱛᱤ ᱟᱨᱠᱤ, ᱧᱤᱫᱟᱹ ᱡᱟᱹᱥᱛᱤ ᱜᱮ ᱯᱩᱛᱩᱭ ᱫᱟ ᱛᱚ, ᱚᱱᱟ ᱞᱟᱹᱜᱤᱫ ᱛᱮ ᱡᱟᱹᱥᱛᱤ ᱡᱟᱹᱥᱛᱤ ᱫᱷᱩᱛᱤ ᱦᱮᱱᱟᱜ ᱛᱟᱭᱟ᱾ ᱚᱱᱛᱮ ᱢᱤᱫᱴᱮᱡ ᱞᱟᱹᱴᱩ ᱵᱟᱠᱥᱟ ᱞᱮ ᱫᱚᱦᱚ ᱠᱟᱜ, ᱟᱨ ᱚᱱᱛᱮ ᱠᱤᱪᱨᱤᱡ ᱠᱚᱞᱮ ᱫᱚᱦᱚ ᱵᱟᱲᱟ ᱠᱟᱫᱟ, ᱡᱟᱦᱟᱱᱟᱜ ᱠᱚ ᱥᱟᱢᱟᱱ ᱠᱚ, ᱠᱷᱟᱹᱡᱟᱹᱲᱤ ᱴᱤᱱ ᱠᱚ᱾ ᱟᱨ ᱦᱚᱸᱜᱼᱚᱭ ᱱᱤᱭᱟᱹ ᱫᱚ, ᱱᱤᱭᱟᱹ ᱨᱮᱫᱚ ᱱᱤᱛ ᱠᱷᱚᱡ ᱜᱮ ᱵᱟᱹᱵᱩ ᱞᱟᱹᱜᱤᱫ ᱯᱚᱭᱥᱟᱭ ᱫᱚᱦᱚ ᱡᱟᱣᱨᱟ ᱦᱩᱭᱩᱜ ᱠᱟᱱᱟ ᱟᱨᱠᱤ᱾ ᱛᱤᱱᱟᱹᱜ ᱫᱷᱟᱹᱵᱤᱡ ᱛᱮ ᱤᱱᱟᱹ ᱵᱟᱝ ᱯᱮᱨᱮᱡᱚᱜᱼᱟ, ᱩᱱᱟᱹᱜ ᱫᱷᱟᱹᱵᱤᱡ ᱛᱮ ᱤᱱᱟᱹ ᱫᱚ ᱵᱟᱹᱧ ᱯᱚᱥᱟᱜᱟ᱾ ᱱᱤᱭᱟᱹ ᱨᱮ ᱰᱮᱴ ᱠᱚᱧ ᱚᱞ ᱵᱟᱲᱟ ᱠᱟᱫᱟ, 12 ᱛᱟᱹᱨᱤᱠᱷ 12 ᱢᱟᱥ 2020 ᱠᱷᱚᱡ ᱯᱚᱭᱥᱟᱧ ᱫᱚᱦᱚ ᱡᱟᱣᱨᱟᱭᱮᱫᱟ ᱟᱨᱠᱤ᱾ ᱵᱟᱦᱟ ᱦᱚᱸ ᱢᱚᱡᱽ ᱧᱮᱞᱚᱜ ᱠᱟᱱᱟ, ᱟᱨ ᱠᱮᱢᱨᱟ ᱦᱚᱸ ᱛᱷᱚᱲᱟ ᱜᱟᱱ ᱤᱭᱟᱹ ᱧᱚᱜ ᱠᱟᱱ ᱛᱤᱧᱟᱹ, ᱚᱱᱟ ᱠᱮᱢᱨᱟ ᱨᱮ ᱫᱷᱩᱲᱤ ᱵᱚᱞᱚ ᱟᱠᱟᱱᱟ᱾ ᱡᱟᱦᱟᱱᱟᱜ ᱫᱚ ᱵᱟᱹᱧ ᱠᱤᱨᱤᱧᱟ ᱪᱮᱫ ᱦᱚᱸ, ᱠᱷᱟᱹᱞᱤ ᱦᱚᱸᱜᱼᱚᱭ ᱱᱩᱠᱩ ᱜᱤᱧ ᱨᱤᱫ ᱟᱹᱜᱩ ᱦᱚᱪᱚᱭᱟ᱾ ᱥᱩᱱᱩᱢᱤᱧ ᱠᱤᱨᱤᱧ ᱛᱚᱨᱟᱭᱟ, ᱥᱩᱱᱩᱢᱤᱧ ᱠᱤᱨᱤᱧ ᱛᱚᱨᱟ ᱠᱟᱛᱮ ᱥᱩᱱᱩᱢᱤᱧ ᱨᱤᱫ ᱛᱚᱨᱟᱭᱟ, ᱥᱩᱱᱩᱢ ᱠᱚᱛᱮᱧ ᱨᱤᱫ ᱛᱚᱨᱟᱭᱟ ᱠᱟᱫᱟ, ᱛᱩᱲᱤᱧ ᱨᱤᱫ ᱛᱚᱨᱟᱭᱟ ᱟᱨ ᱠᱚᱱᱴᱨᱳᱞᱤᱧ ᱪᱟᱞᱟᱣ ᱦᱤᱡᱩᱜᱼᱟ ᱵᱟᱥ᱾ ᱢᱤᱞ ᱨᱮᱱ ᱢᱟᱹᱞᱤᱠ ᱦᱚᱸ ᱵᱟᱨᱦᱮ ᱥᱮᱫ ᱨᱮ ᱪᱟᱭ ᱧᱩᱭᱮᱫᱟ᱾ ᱟᱞᱮ ᱫᱚ ᱥᱮᱫᱟᱭ ᱧᱚᱜ ᱠᱷᱚᱡ ᱜᱮ ᱟᱞᱮ ᱫᱚ ᱠᱤᱨᱤᱧ ᱠᱟᱛᱮ ᱥᱩᱱᱩᱢ ᱫᱚ ᱵᱟᱞᱮ ᱡᱚᱢᱟ, ᱱᱚᱝᱠᱟ ᱜᱮ ᱵᱚᱪᱷᱚᱨ ᱨᱮ, ᱵᱚᱪᱷᱚᱨ ᱫᱤᱱ ᱞᱟᱹᱜᱤᱫ ᱚᱱᱠᱟ 1.5 ᱠᱩᱭᱤᱱᱴᱟᱞ, 2 ᱠᱩᱭᱤᱱᱴᱟᱞ ᱛᱩᱲᱤ ᱞᱮ ᱫᱚᱦᱚ ᱡᱚᱝᱚᱜᱼᱟ᱾ ᱟᱨ ᱚᱱᱟ ᱛᱩᱲᱤ ᱜᱮ ᱛᱷᱚᱲᱟ ᱛᱷᱚᱲᱟ ᱞᱮ ᱨᱤᱫᱟ ᱟᱨ ᱞᱮ ᱡᱚᱢᱟ᱾ ᱤᱱᱟᱹᱜᱮ ᱢᱤᱫᱴᱮᱱ ᱞᱟᱵᱷ ᱟᱨᱠᱤ ᱛᱩᱲᱤ ᱮᱨ ᱨᱮᱱᱟᱜ᱾ ᱱᱚᱜᱼᱚᱭ ᱱᱤᱛᱚᱜ ᱦᱚᱸᱞᱮ ᱮᱨ ᱠᱟᱜ ᱜᱮᱭᱟ, ᱟᱭᱢᱟ ᱜᱮᱞᱮ ᱮᱨ ᱠᱟᱫᱟ᱾ ᱛᱚ ᱱᱤᱭᱟᱹ ᱵᱟᱨ ᱦᱚᱸ ᱚᱱᱠᱟ ᱜᱮ, ᱱᱤᱭᱟᱹ ᱵᱟᱨ ᱫᱚ ᱡᱟᱹᱥᱛᱤ ᱧᱚᱜ ᱞᱮ ᱫᱚᱦᱚ ᱠᱟᱜᱼᱟ, ᱪᱮᱫᱟᱜ ᱵᱟᱝ ᱥᱮ ᱡᱤᱞ ᱦᱟᱹᱠᱩ, ᱡᱤᱞ ᱦᱟᱹᱠᱩ ᱡᱟᱹᱥᱛᱤ ᱡᱚᱢ ᱦᱩᱭᱩᱜ ᱠᱟᱱᱟ ᱛᱚ, ᱚᱱᱟ ᱞᱟᱹᱜᱤᱫ ᱛᱮ ᱛᱷᱚᱲᱟ ᱡᱟᱹᱥᱛᱤ ᱧᱚᱜ ᱫᱚᱦᱚᱭ ᱦᱩᱭᱩᱜᱼᱟ ᱱᱤᱭᱟᱹ ᱵᱟᱨ ᱫᱚ᱾ ᱠᱟᱹᱴᱤᱡ ᱧᱚᱜ ᱡᱚᱠᱷᱚᱱᱤᱧ ᱛᱟᱦᱮᱸ ᱞᱮᱱᱟ, ᱩᱱ ᱡᱚᱠᱷᱚᱱ ᱠᱚᱱᱴᱨᱳᱞᱤᱧ ᱦᱤᱡᱩᱜ ᱠᱟᱱ ᱛᱟᱦᱮᱱᱟ ᱟᱨ ᱪᱮᱬᱮ ᱠᱚ ᱵᱟᱱᱣᱟᱲ ᱠᱚᱧ ᱜᱚᱡ ᱛᱟᱨᱟᱭᱮᱫ ᱠᱚ ᱛᱟᱦᱮᱱᱟ᱾ ᱚᱱᱠᱟ ᱥᱮᱛᱟᱜ ᱨᱤᱧ ᱦᱤᱡᱩᱜᱼᱟ ᱠᱚᱱᱴᱨᱳᱞ, ᱟᱨ ᱚᱱᱠᱟ 12ᱴᱟ 1ᱴᱟ ᱡᱚᱠᱷᱚᱱ ᱤᱧ ᱨᱩᱣᱟᱹᱲᱚᱜ ᱠᱟᱱ ᱛᱟᱦᱮᱱᱟ᱾ ᱥᱟᱭᱠᱮᱞ ᱫᱚ ᱮᱥᱮ ᱵᱟᱝ ᱛᱟᱦᱮᱸ ᱞᱮᱱᱟ, ᱛᱟᱲᱟᱢ ᱛᱮᱜᱮᱧ ᱦᱤᱡᱩᱜ ᱠᱟᱱ ᱛᱟᱦᱮᱱᱟ᱾ ᱟᱨ ᱵᱟᱴᱚᱞ ᱠᱚ ᱱᱤᱭᱟᱹ, ᱜᱩᱴᱤ ᱠᱚ ᱱᱤᱭᱟᱹ, ᱦᱮᱸ, ᱮᱠᱮᱵᱟᱨᱮ ᱵᱟᱱᱟ ᱦᱚᱲ ᱠᱚ ᱜᱚᱡ ᱨᱮᱰᱤ ᱵᱟᱲᱟ ᱠᱟᱛᱮ ᱚᱲᱟᱜ ᱤᱧ ᱪᱟᱞᱟᱜ ᱠᱟᱱ ᱛᱟᱦᱮᱱᱟ᱾ ᱤᱧ ᱢᱚᱛᱚᱡ ᱫᱚ ᱵᱟᱝ ᱟᱨᱠᱤ, ᱟᱨᱦᱚᱸ ᱠᱚᱲᱟ ᱠᱚᱠᱚ ᱛᱟᱦᱮᱸ ᱞᱮᱱᱟ, ᱥᱟᱶᱛᱮ ᱞᱮ ᱦᱤᱡᱩᱜ ᱠᱟᱱ ᱛᱟᱦᱮᱱᱟ ᱟᱭᱢᱟ ᱜᱮ᱾ ᱛᱚ ᱠᱚᱱᱴᱨᱳᱞ ᱤᱧ ᱦᱮᱡ ᱞᱮᱱ ᱠᱷᱟᱡ ᱜᱮᱧ ᱫᱤᱥᱟᱹ ᱵᱟᱲᱟ ᱧᱚᱜᱟ᱾ ᱠᱚᱱᱴᱨᱳᱞ ᱨᱮ ᱪᱟᱣᱞᱮ ᱠᱚᱦᱚᱸ ᱧᱟᱢᱚᱜ ᱜᱮᱭᱟ, ᱞᱮᱠᱤᱱ ᱪᱟᱣᱞᱮ ᱠᱚᱫᱚ ᱱᱤᱭᱟᱹ ᱥᱚᱯᱛᱟᱦᱚ ᱫᱚ ᱵᱟᱹᱱᱩᱜᱼᱟ, ᱠᱷᱟᱹᱞᱤ ᱥᱩᱱᱩᱢ ᱢᱚᱛᱚᱡ ᱠᱚ ᱮᱢ ᱮᱱᱟ᱾ ᱚᱱᱟ ᱞᱟᱹᱜᱤᱫ ᱛᱮ ᱵᱚᱥᱛᱟ ᱠᱚᱦᱚᱸ ᱵᱟᱹᱧ ᱟᱹᱜᱩ ᱞᱮᱫᱟ, ᱵᱮᱜᱽ ᱠᱚᱦᱚᱸ ᱵᱟᱹᱧ ᱟᱹᱜᱩ ᱞᱮᱫᱟ, ᱪᱮᱫᱟᱜ ᱵᱟᱝ ᱥᱮ ᱵᱟᱹᱱᱩᱜᱼᱟ, ᱛᱚ ᱪᱮᱫ ᱮᱢ ᱟᱹᱜᱩᱭᱟ? ᱟᱞᱮ ᱵᱟᱹᱵᱩ ᱫᱚ ᱢᱚᱡᱽ ᱜᱮ ᱵᱮᱸᱜᱮᱫ ᱵᱟᱲᱟᱭ ᱫᱟᱭ, ᱧᱮᱞᱮ ᱯᱮ᱾ ᱟᱨ ᱢᱤᱫ ᱜᱷᱟᱹᱲᱤ ᱠᱷᱟᱡ ᱦᱟᱸᱜ ᱦᱚᱲ ᱠᱚ ᱜᱤᱛᱤᱡᱚᱜᱼᱟ, ᱩᱱ ᱡᱚᱠᱷᱟᱡ ᱫᱚᱭ ᱥᱮᱨᱮᱧᱟ᱾ ᱪᱮᱫ ᱞᱮᱠᱟᱭ ᱵᱟᱰᱟᱭ ᱠᱟᱱᱟ ᱥᱮᱨᱮᱧ ᱵᱟᱝ ᱭᱟ? ᱦᱟᱣ, ᱦᱟᱣ᱾ ᱢᱟᱥᱮ ᱞᱟᱹᱴᱩ ᱧᱚᱜ ᱤᱭᱟᱹ ᱢᱮ, ᱞᱟᱹᱴᱩ ᱧᱚᱜ ᱜᱮ᱾ ᱠᱩᱥᱤᱛᱮ ᱫᱩᱲᱩᱵ ᱠᱟᱱᱟ, ᱛᱮᱦᱮᱧ ᱫᱚ ᱞᱩᱛᱩᱨ ᱠᱚ ᱯᱟᱹᱴᱤᱭᱟ, ᱯᱟᱜᱽᱨᱟ ᱠᱚ ᱦᱚᱨᱚᱜ ᱟᱭᱟ᱾ ᱟᱨ ᱚᱱᱛᱮ ᱥᱚᱠᱟᱞ ᱥᱚᱠᱟᱞ ᱫᱟᱠᱟ ᱠᱚᱠᱚ ᱤᱥᱤᱱᱮᱫ ᱛᱟᱞᱮᱭᱟ᱾ ᱪᱮᱫ ᱵᱟᱝ ᱠᱟᱹᱢᱤ ᱦᱩᱭᱩᱜ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ ᱛᱮᱦᱮᱧ ᱫᱚ᱾ ᱵᱚᱛᱚᱨᱮᱢ ᱟᱹᱭᱠᱟᱹᱣ ᱫᱟ ᱥᱮ ᱵᱟᱝ? ᱵᱟᱢ ᱵᱚᱛᱚᱨᱚᱜ ᱠᱟᱱᱟ ᱞᱩᱛᱩᱨ ᱠᱚ ᱯᱟᱹᱴᱤ ᱨᱮ? ᱞᱟᱹᱭ ᱢᱮ, ᱞᱟᱹᱭ ᱢᱮ, ᱞᱟᱹᱭ ᱠᱚ ᱢᱮ, ᱞᱟᱹᱭ ᱠᱚ ᱢᱮ᱾ ᱵᱚᱛᱚᱨᱚᱜ ᱠᱟᱱᱟᱢ? ᱵᱚᱛᱚᱨ, ᱵᱚᱛᱚᱨ, ᱟᱯᱮ ᱟᱠᱚ ᱯᱟᱹᱴᱤᱭᱮᱫ ᱢᱮᱭᱟ᱾ ᱨᱟᱜᱟᱢ, ᱨᱟᱜᱟᱢ? ᱨᱟᱜᱟᱢ? ᱤᱧ ᱵᱟᱹᱧ ᱯᱟᱹᱴᱤ, ᱤᱧ ᱯᱟᱹᱴᱤ ᱦᱮᱱᱟᱜ ᱛᱤᱧᱟ᱾ ᱵᱟᱝ ᱫᱚ ᱪᱚᱠᱚ ᱢᱮ᱾ ᱞᱩᱛᱩᱨ ᱧᱮᱞ ᱛᱟᱢᱟ᱾ ᱪᱤᱠᱟᱹᱣ ᱠᱟᱱ ᱛᱟᱢᱟ ᱵᱚᱞᱮ? ᱢᱤᱫᱴᱮᱡ ᱯᱚᱠᱟᱭ ᱵᱚᱞᱚ ᱟᱠᱟᱱᱟ᱾ ᱵᱟᱹᱵᱩ, ᱥᱩᱱᱩᱢ ᱠᱚ ᱨᱚᱰᱮ, ᱥᱩᱱᱩᱢ, ᱥᱩᱱᱩᱢ, ᱥᱩᱱᱩᱢ᱾ ᱪᱮᱫ ᱵᱟᱞᱮ ᱟᱹᱜᱩ ᱠᱟᱜ ᱞᱮ ᱵᱟᱰᱟᱭᱟ᱾ ᱦᱟᱯᱳᱭ, ᱵᱮᱥ, ᱦᱟᱯᱳᱭ, ᱦᱟᱯᱳᱭ, ᱦᱟᱯᱳᱭ᱾ ᱦᱟᱱᱮ, ᱦᱟᱱᱮ, ᱥᱩᱱᱩᱢ ᱮᱢ ᱞᱮᱵᱮᱫᱟᱭᱟ᱾ ᱵᱟᱝ, ᱵᱟᱝ, ᱵᱟᱝ᱾ ᱵᱟᱹᱧ ᱯᱟᱹᱴᱤ᱾ ᱵᱟᱭ ᱯᱟᱹᱴᱤ ᱠᱟᱜ ᱢᱮ ᱫᱚ, ᱠᱷᱟᱹᱞᱤ ᱥᱟᱵ ᱠᱟᱜ ᱢᱮ, ᱧᱮᱞ ᱠᱮᱫ ᱠᱟᱱᱟ ᱢᱮ, ᱧᱮᱞ ᱫᱟᱭ ᱪᱤᱞᱤ ᱪᱚ ᱵᱚᱞᱚ ᱠᱟᱱᱟ, ᱵᱩᱞᱩᱝ᱾ ᱞᱩᱛᱩᱨ ᱠᱚ ᱯᱟᱹᱴᱤ ᱠᱮᱫᱮᱭᱟ᱾ ᱦᱳᱭ, ᱢᱤᱫᱴᱮᱡ᱾ ᱟᱨ ᱱᱚᱛᱮ, ᱱᱚᱛᱮ ᱧᱮᱞ ᱦᱚᱪᱚᱭ ᱢᱮ, ᱧᱮᱞ ᱦᱚᱪᱚᱭ ᱢᱮ, ᱚᱱᱮ᱾ ᱯᱤᱥᱤ ᱧᱮᱞ ᱢᱮ, ᱞᱩᱛᱩᱨ ᱠᱚ ᱯᱟᱹᱴᱤ ᱠᱮᱫᱮᱭᱟ᱾ ᱤᱧ ᱦᱚᱸ ᱞᱟᱹᱭᱟᱹᱧ ᱢᱮ, ᱤᱧ ᱦᱚᱸ ᱡᱚᱢ ᱛᱚᱨᱟ᱾ ᱦᱟᱱᱟ ᱥᱟᱞ ᱤᱧ ᱪᱟᱞᱟᱜ ᱞᱟᱹᱜᱤᱫ ᱱᱤᱛᱚᱜ ᱫᱚ᱾ 7:30 ᱵᱟᱡᱟᱜ ᱠᱟᱱᱟ, 8 ᱴᱟ ᱠᱷᱚᱡ ᱜᱮᱴ ᱠᱚ ᱠᱷᱩᱞᱟᱹᱭᱟ᱾ ᱛᱚ 7:30, ᱟᱫᱷᱟ ᱜᱷᱚᱱᱴᱟ ᱨᱮᱜᱮ ᱤᱧ ᱡᱚᱢ ᱨᱮᱰᱤᱜᱼᱟ᱾ ᱟᱨ ᱦᱟᱱᱟ ᱥᱟᱞ ᱤᱧ ᱪᱟᱞᱟᱜᱼᱟ, ᱯᱤᱸᱰᱷᱟᱹ ᱠᱚ ᱢᱟᱜ ᱦᱩᱭᱩᱜᱼᱟ, ᱠᱷᱤᱡᱩᱨ ᱫᱟᱨᱮ ᱠᱚ ᱢᱟᱜ ᱦᱩᱭᱩᱜᱼᱟ᱾ ᱟᱨᱠᱤ ᱡᱷᱩᱲᱟᱹᱣ ᱦᱩᱭᱩᱜᱼᱟ ᱠᱷᱤᱡᱩᱨ ᱫᱟᱨᱮ, ᱚᱱᱟ ᱠᱚᱜᱮ ᱥᱟᱯᱷᱟᱭ ᱦᱩᱭᱩᱜᱼᱟ᱾ ᱠᱷᱮᱛ ᱥᱮᱫ ᱯᱷᱮᱰᱚᱜ ᱦᱩᱭᱩᱜᱼᱟ, ᱱᱤᱛᱚᱜ ᱫᱚ ᱦᱩᱲᱩ ᱨᱚᱦᱚᱭ ᱦᱩᱭᱩᱜᱼᱟ᱾ ᱵᱟᱝᱞᱟᱫᱮᱥ ᱨᱮᱱ ᱦᱚᱲ ᱠᱚ ᱥᱚᱨᱦᱟᱭᱚᱜ ᱠᱟᱱᱟ, ᱥᱟᱢᱱᱮ ᱫᱷᱚᱨᱚᱢ ᱡᱟᱹᱱᱤ ᱠᱚ ᱢᱮᱛᱟᱜ ᱠᱟᱱᱟ, ᱚᱸᱰᱮ ᱠᱚ ᱥᱚᱨᱦᱟᱭᱚᱜ ᱠᱟᱱᱟ ᱦᱚᱲ᱾ ᱟᱨ ᱚᱸᱰᱮᱱᱟᱜ ᱵᱚᱥ ᱥᱟᱰᱮ ᱟᱸᱡᱚᱢᱚᱜ ᱠᱟᱱᱟ᱾ ᱥᱮᱛᱟᱜ ᱨᱮᱱᱟᱜ ᱫᱟᱠᱟ 7:30 ᱨᱮᱜᱮᱧ ᱡᱚᱢ ᱮᱫᱟ, ᱦᱟᱱᱟ ᱥᱟᱞ ᱤᱧ ᱪᱟᱞᱟᱜᱼᱟ ᱵᱟᱝ, ᱚᱱᱟ ᱞᱟᱹᱜᱤᱫ ᱛᱮ᱾ ᱟᱨ ᱛᱤᱠᱤᱱ ᱵᱮᱞᱟ ᱞᱤᱧ ᱨᱩᱣᱟᱹᱲ ᱦᱤᱡᱩᱜᱼᱟ, ᱚᱱᱟᱛᱮ ᱢᱤᱫ ᱫᱷᱟᱣ ᱜᱮᱞᱤᱧ ᱡᱚᱢᱟ ᱟᱨ ᱞᱤᱧ ᱪᱟᱞᱟᱜᱼᱟ᱾ ᱟᱨ ᱚᱱᱛᱮ ᱨᱮᱫᱚ ᱚᱱᱠᱟ 12ᱴᱟ 1ᱴᱟ ᱛᱮᱞᱤᱧ ᱦᱤᱡᱩᱜᱼᱟ, ᱚᱱᱟᱛᱮ ᱫᱟᱠᱟ ᱵᱟᱹᱞᱤᱧ ᱤᱫᱤ ᱛᱚᱨᱟᱭᱮᱫᱟ, ᱱᱚᱰᱮ ᱜᱮᱞᱤᱧ ᱡᱚᱢ ᱮᱫᱟ᱾ ᱟᱨ ᱥᱟᱨᱟᱫᱤᱱ ᱞᱤᱧ ᱛᱟᱦᱮᱱ ᱠᱷᱟᱡ ᱯᱟᱥᱮᱡ ᱫᱟᱠᱟ ᱞᱤᱧ ᱤᱫᱤ ᱛᱚᱨᱟᱭ ᱜᱮᱭᱟ, ᱛᱤᱠᱤᱱ ᱵᱮᱞᱟ ᱞᱤᱧ ᱡᱚᱢ ᱜᱮᱭᱟ᱾ ᱟᱫᱚ ᱛᱤᱠᱤᱱ ᱵᱮᱞᱟ ᱞᱤᱧ ᱦᱤᱡᱩᱜ ᱞᱟᱹᱜᱤᱫ, ᱚᱱᱟᱛᱮ ᱵᱟᱹᱞᱤᱧ ᱤᱫᱤ ᱛᱚᱨᱟᱭᱟ᱾ ᱟᱫᱚ ᱪᱮᱫ ᱨᱟᱜ ᱵᱟᱲᱟᱭ ᱫᱟᱢ? ᱨᱟᱜ ᱫᱟᱢ, ᱟᱞᱚ ᱨᱟᱜᱟᱢ᱾ ᱠᱮᱵᱚᱞ ᱜᱮ ᱦᱟᱱᱟ ᱥᱟ ᱠᱷᱚᱡ ᱦᱮᱡ ᱵᱟᱲᱟ ᱠᱟᱛᱮ ᱱᱤᱛᱚᱜ ᱤᱧ ᱫᱩᱲᱩᱵ ᱡᱤᱨᱟᱹᱣ ᱠᱟᱱᱟ ᱵᱟᱹᱵᱩ ᱴᱷᱮᱡ, ᱜᱤᱛᱤᱡ ᱧᱚᱜ ᱠᱟᱹᱱᱟᱹᱧ, ᱵᱟᱹᱵᱩᱭ ᱜᱤᱛᱤᱡ ᱠᱟᱱᱟ ᱱᱚᱛᱮ᱾ ᱟᱨ ᱢᱟᱸᱫᱟ ᱧᱟᱢ ᱠᱟᱹᱫᱤᱧᱟ ᱟᱹᱰᱤ ᱡᱳᱨ ᱜᱮ, ᱚᱱᱟᱛᱮ ᱢᱚᱡᱽ ᱵᱟᱝ ᱟᱹᱭᱠᱟᱹᱜ ᱠᱟᱱᱟ᱾ ᱟᱨ ᱥᱩᱱᱩᱡ ᱴᱷᱩᱠᱤ ᱠᱟᱹᱫᱤᱧᱟ ᱟᱨᱠᱤ ᱤᱭᱟᱹᱨᱮ, ᱢᱩ ᱨᱮ᱾ ᱞᱟᱹᱴᱩ ᱞᱟᱹᱴᱩ ᱪᱟᱦᱟᱵ ᱠᱟᱛᱮ ᱵᱟᱹᱵᱩᱭ ᱨᱟᱜ ᱫᱟ᱾ ᱚᱠᱚᱨ ᱧᱮᱞ ᱜᱚᱫᱟᱹᱧ, ᱧᱮᱞ ᱜᱚᱫᱟᱹᱧ, ᱚᱠᱟ ᱨᱮᱠᱚ ᱯᱟᱹᱴᱤ ᱠᱮᱫ ᱢᱮᱭᱟ, ᱚᱠᱚᱨ ᱧᱮᱞ ᱜᱚᱫᱟᱹᱧ᱾ ᱦᱮᱸ, ᱦᱮᱸ, ᱢᱚᱡᱽ ᱜᱮᱭᱟ᱾ ᱳᱭ, ᱵᱚᱞ ᱮᱢ ᱠᱟᱫᱮ ᱤᱭᱟᱹᱛᱮ᱾ ᱛᱮᱦᱮᱧ ᱥᱟᱨᱟᱫᱤᱱᱮ ᱦᱚᱭ ᱠᱮᱫᱟ ᱟᱨ ᱛᱷᱚᱲᱟ ᱰᱮᱢᱨᱟ ᱰᱮᱢᱨᱤ ᱠᱮᱫᱟ, ᱚᱱᱟ ᱞᱟᱹᱜᱤᱫ ᱛᱮ ᱛᱷᱚᱲᱟ ᱨᱮᱭᱟᱲ ᱧᱚᱜ ᱜᱮ ᱟᱹᱭᱠᱟᱹᱜ ᱠᱟᱱᱟ᱾ ᱟᱨ ᱮᱥᱮ ᱦᱟᱱᱟ ᱥᱟ ᱠᱷᱚᱡ ᱦᱮᱡ ᱠᱟᱛᱮ ᱦᱚᱸ ᱵᱟᱹᱧ ᱰᱟᱹᱵᱽᱨᱟᱹ ᱞᱮᱱ, ᱵᱮᱜᱚᱨ ᱰᱟᱹᱵᱽᱨᱟᱹ ᱛᱮᱜᱮ ᱡᱮᱠᱮᱴ ᱠᱚᱧ ᱦᱚᱨᱚᱜ ᱠᱮᱫᱟ᱾ ᱛᱷᱚᱲᱟ ᱢᱚᱡᱽ ᱧᱚᱜ ᱤᱧ ᱟᱹᱭᱠᱟᱹᱣ ᱮᱫᱟ᱾ ᱪᱟᱞᱟᱣ ᱮᱱᱟᱹᱧ ᱠᱟᱴᱟᱣᱟᱲᱤ ᱥᱮᱫ, ᱛᱷᱚᱲᱟ ᱫᱚᱨᱠᱟᱨ ᱛᱟᱦᱮᱸ ᱞᱮᱱᱟ᱾ ᱛᱚ ᱵᱮᱝᱠ ᱨᱮᱱᱟᱜ ᱫᱚᱨᱠᱟᱨ ᱛᱟᱦᱮᱸ ᱞᱮᱱᱟ, ᱛᱚ ᱵᱮᱝᱠ ᱨᱮ ᱞᱤᱝᱠ ᱵᱟᱹᱱᱩᱜᱼᱟ, ᱚᱱᱟᱛᱮ ᱵᱟᱝ ᱦᱩᱭ ᱞᱮᱱ ᱛᱤᱧᱟᱹ᱾ ᱠᱤᱪᱨᱤᱡ ᱠᱚ ᱛᱟᱥᱮ ᱠᱟᱫᱤᱧᱟ, ᱮᱱᱟᱝ ᱥᱟᱯᱷᱟ ᱠᱟᱫᱤᱧᱟ, ᱨᱚᱦᱚᱲ ᱠᱟᱱ ᱜᱮᱭᱟ ᱨᱚᱦᱚᱲ ᱫᱚ᱾ ᱛᱷᱟᱢᱵᱱᱮᱞ ᱮᱰᱤᱴᱤᱝ ᱮᱰᱤᱴᱤᱝ ᱛᱚ ᱛᱩᱲᱤ ᱜᱚᱰᱟ ᱥᱮᱫ ᱤᱧ ᱦᱮᱡ ᱟᱠᱟᱱᱟ᱾ ᱢᱮᱨᱚᱢ ᱠᱚ ᱵᱚᱞᱚ ᱞᱮᱱᱟ ᱦᱚᱸᱜᱼᱚᱭ ᱤᱱᱟᱹ ᱟᱲᱮ, ᱱᱚᱣᱟ ᱠᱚ ᱪᱮᱫ ᱞᱮᱠᱟ ᱠᱚ ᱡᱚᱢ ᱦᱚᱫᱽᱫᱚ ᱪᱟᱵᱟ ᱠᱟᱫᱟ᱾ ᱢᱚᱴᱚᱨ ᱨᱮᱱᱟᱜ ᱢᱤᱴᱟᱨ ᱦᱮᱱᱟᱜᱼᱟ ᱱᱚᱰᱮ, ᱟᱨ ᱱᱚᱰᱮ ᱜᱮ ᱢᱚᱴᱚᱨ ᱛᱟᱦᱮᱸ ᱞᱮᱱ ᱛᱟᱞᱮᱭᱟ ᱟᱨᱠᱤ᱾ ᱠᱟᱨᱮᱱᱴ ᱨᱮᱱᱟᱜ ᱵᱤᱞ ᱵᱟᱞᱮ ᱮᱢ ᱫᱟᱲᱮᱭᱟᱜ ᱠᱟᱱ ᱵᱮᱜᱚᱨ ᱛᱮ, ᱚᱱᱟ ᱛᱮᱠᱚ ᱠᱟᱴ ᱠᱮᱫ ᱛᱟᱞᱮᱭᱟ ᱟᱨᱠᱤ᱾ ᱟᱨ ᱱᱤᱛᱚᱜ ᱫᱚ ᱵᱟᱹᱱᱩᱜᱼᱟ᱾ ᱠᱚᱭᱮᱠ ᱥᱟᱞ ᱞᱟᱦᱟ ᱨᱮ ᱛᱟᱦᱮᱸ ᱞᱮᱱ ᱛᱟᱞᱮᱭᱟ ᱢᱚᱴᱚᱨ ᱫᱚ᱾ ᱵᱤᱞ ᱵᱮᱜᱚᱨ ᱛᱮᱜᱮ ᱚᱱᱟ ᱫᱚᱠᱚ ᱜᱮᱫ ᱤᱫᱤ ᱠᱮᱫᱟ ᱥᱚᱨᱠᱟᱨ ᱨᱮᱱ ᱦᱚᱲ᱾ ᱪᱮᱫ ᱮᱢ ᱪᱤᱠᱟᱹᱭᱫᱟ ᱵᱟ? ᱥᱤᱢᱮᱢ ᱜᱚᱡ ᱠᱮᱫᱮᱭᱟ? ᱟᱨ ᱢᱤᱫᱴᱮᱡ? ᱦᱳ᱾ ᱱᱤᱭᱟᱹ ᱫᱚ ᱪᱮᱫ ᱫᱟᱜ ᱨᱮᱢ ᱛᱩᱯᱩ ᱠᱮᱫᱮᱭᱟ ᱫᱚ? ᱭᱟ, ᱥᱤᱢ ᱢᱟᱠᱚ ᱜᱚᱡ ᱪᱟᱵᱟᱭᱮᱱ ᱛᱟᱞᱮᱭᱟ ᱡᱚᱛᱚ ᱥᱤᱢ ᱭᱟ᱾ ᱯᱟᱸᱪᱴᱤ ᱥᱤᱢ ᱠᱚ ᱛᱟᱦᱮᱸ ᱞᱮᱱᱟ, ᱦᱮᱸ, ᱮᱱᱠᱟᱱᱤᱡ ᱜᱮ᱾ ᱡᱚᱛᱚ ᱥᱤᱢ ᱠᱚ ᱜᱚᱡ ᱪᱟᱵᱟᱭᱮᱱ ᱛᱟᱞᱮᱭᱟ, ᱦᱮᱸ, ᱨᱩᱣᱟᱹ ᱛᱮ ᱟᱨᱠᱤ᱾ ᱟᱨᱠᱤ ᱫᱤᱱᱟᱹᱢ ᱦᱤᱞᱳᱜ ᱡᱚᱢ ᱫᱚ ᱦᱩᱭᱩᱜ ᱠᱟᱱᱟ ᱡᱤᱞ ᱫᱚ᱾ ᱛᱤᱦᱤᱧ ᱫᱚ ᱵᱟᱨᱭᱟ ᱠᱤᱱ ᱜᱚᱡ ᱠᱟᱱᱟ, ᱦᱚᱞᱟ ᱢᱟᱦᱱᱫᱮᱨ ᱞᱮ ᱡᱚᱢ ᱠᱮᱫ ᱠᱚᱣᱟ ᱵᱟᱨᱭᱟ ᱯᱮᱭᱟ᱾ ᱢᱤᱫᱴᱮᱡ ᱫᱚᱭ ᱨᱟᱯᱟᱜ ᱥᱟᱹᱛ ᱠᱮᱫᱮᱭᱟ, ᱟᱨ ᱦᱟᱹᱱᱤᱴᱟᱜ ᱦᱚᱸᱭ ᱨᱟᱯᱟᱜ ᱥᱟᱹᱛ ᱠᱮᱫᱮᱭᱟ᱾ ᱩᱱᱤ ᱦᱚᱸ, ᱵᱟᱱᱟᱨ ᱜᱮ ᱟᱨᱠᱤ ᱠᱤᱱ ᱨᱟᱯᱟᱜ ᱥᱟᱹᱛ ᱮᱱᱟ ᱠᱤᱱ ᱱᱤᱛᱚᱜ ᱫᱚ᱾ ᱥᱤᱢ ᱨᱚ ᱢᱩᱪᱟᱹᱫ ᱨᱮ ᱡᱚᱛᱚ ᱵᱩᱥᱩᱵ ᱤᱧ ᱴᱷᱮᱠᱟᱣ ᱜᱚᱫ ᱠᱟᱫᱟ, ᱟᱨ ᱱᱟᱯᱟᱭ ᱜᱮ ᱟᱹᱭᱠᱟᱹᱜ ᱠᱟᱱᱟ᱾ ᱛᱷᱚᱲᱟ ᱜᱟᱱ ᱫᱮᱭᱟ ᱧᱚᱜ ᱥᱮᱫ ᱠᱷᱚᱡ ᱩᱨᱜᱩᱢ ᱩᱨᱜᱩᱢ᱾ ᱨᱩᱣᱟᱹᱜ ᱥᱤᱢᱟᱜ ᱡᱤᱞ ᱫᱚ ᱛᱷᱚᱲᱟ ᱵᱷᱮᱜᱟᱨ ᱵᱷᱮᱜᱟᱨ ᱥᱟᱫᱟ ᱥᱟᱫᱟ ᱧᱮᱞᱚᱜ ᱠᱟᱱᱟ᱾ ᱢᱟᱞ ᱢᱚᱥᱞᱟ ᱢᱚᱡᱽ ᱛᱮ ᱞᱟᱜᱟᱣ ᱦᱩᱭᱩᱜᱼᱟ ᱟᱨ ᱩᱛᱩᱭ ᱦᱩᱭᱩᱜᱼᱟ, ᱛᱚᱵᱮ ᱠᱷᱟᱱ ᱫᱚ ᱢᱚᱡᱽ ᱴᱮᱥᱚᱜᱼᱟ᱾ ᱩᱛᱩᱢ ᱵᱟᱰᱟᱭ ᱠᱷᱟᱡ ᱫᱚ ᱩᱛᱩ ᱫᱚ ᱥᱤᱵᱤᱞᱚᱜ ᱜᱮᱭᱟ, ᱵᱟᱝ ᱥᱮ ᱪᱮᱫ? ᱨᱩᱣᱟᱹᱜ ᱥᱤᱢᱟᱜ ᱡᱤᱞ ᱥᱟᱶᱛᱮ ᱫᱟᱠᱟ ᱞᱮ ᱡᱚᱢᱟ ᱛᱮᱦᱮᱧ ᱫᱚ᱾ ᱟᱹᱰᱤ ᱪᱮᱦᱨᱟ ᱵᱩᱡᱷᱟᱹᱜ ᱠᱟᱱᱟ᱾ ᱢᱤᱨᱤᱪ, ᱢᱚᱥᱞᱟ ᱠᱚᱦᱚᱸ ᱱᱟᱯᱟᱭ ᱛᱮᱠᱚ ᱞᱟᱜᱟᱣ ᱠᱟᱫᱟ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱮᱱᱟᱱ ᱠᱷᱚᱡ ᱜᱮ ᱟᱹᱰᱤ ᱡᱳᱨ ᱜᱮ ᱫᱟᱠᱟ ᱨᱮᱸᱜᱮᱡ ᱠᱟᱹᱫᱤᱧ ᱛᱟᱦᱮᱱᱟ᱾ ᱛᱚ ᱛᱤᱱᱟᱹᱜ ᱜᱟᱱ ᱪᱚᱝ ᱦᱟᱸᱜ ᱫᱟᱠᱟᱧ ᱡᱚᱢ, ᱚᱱᱟ ᱫᱚ ᱦᱤᱥᱟᱹᱵ ᱫᱚ ᱵᱟᱹᱧ ᱞᱟᱹᱭ ᱫᱟᱲᱮᱭᱟᱜ ᱠᱟᱱᱟ᱾ ᱵᱟᱨ ᱛᱷᱟᱹᱨᱤ ᱜᱟᱱ᱾